ᱠᱷᱟᱹᱞᱤ ᱥᱳᱢᱵᱟᱨ, ᱥᱳᱢᱵᱟᱨ᱾ ᱦᱳᱭ, ᱦᱮᱞᱳ ᱯᱩᱞᱤ ᱨᱮ ᱥᱟᱱᱟᱢ ᱠᱚ ᱡᱚᱦᱟᱨ, ᱤᱧ ᱜᱮ ᱨᱟᱢᱪᱚᱸᱫᱽᱨᱚ ᱢᱩᱨᱢᱩ᱾ ᱛᱮᱦᱮᱧᱟᱜ ᱱᱟᱣᱟ ᱵᱷᱤᱰᱤᱭᱳ ᱨᱮ ᱥᱟᱱᱟᱢ ᱠᱚᱜᱮ ᱥᱟᱹᱜᱩᱱ ᱫᱟᱨᱟᱢ᱾ ᱛᱮᱦᱮᱧᱟᱜ ᱥᱯᱮᱥᱟᱞ ᱵᱷᱤᱰᱤᱭᱳ ᱫᱚ ᱦᱩᱭᱩᱜ ᱠᱟᱱᱟ, ᱱᱚᱰᱮ ᱫᱚ ᱦᱩᱭᱩᱜ ᱠᱟᱱᱟ ᱢᱳᱵᱟᱭᱤᱞ ᱨᱤᱯᱮᱭᱟᱨᱤᱝ ᱫᱚᱠᱟᱱ ᱠᱟᱱᱟ ᱦᱟᱸᱜ᱾ ᱟᱫᱚ ᱤᱧ ᱦᱚᱸ ᱢᱳᱵᱟᱭᱤᱞ ᱨᱤᱯᱮᱭᱟᱨᱤᱝ ᱤᱧ ᱦᱮᱡ ᱞᱮᱱᱟ᱾ ᱛᱚ ᱱᱚᱰᱮᱧ ᱧᱮᱞ ᱠᱮᱫ ᱠᱚᱣᱟ, ᱢᱟᱱᱮ ᱱᱤᱛᱚᱜ ᱱᱟᱣᱟ ᱚᱯᱷᱟᱨ ᱱᱟᱜ ᱦᱮᱡ ᱟᱠᱟᱱ ᱛᱟᱵᱚᱱᱟ᱾ ᱪᱮᱫᱟᱜ ᱥᱮ ᱱᱤᱛᱚᱜ ᱢᱳᱵᱟᱭᱤᱞ ᱨᱮ ᱰᱤᱥᱯᱞᱮ ᱨᱟᱹᱯᱩᱫᱚᱜ ᱠᱟᱱᱟ, ᱚᱱᱟ ᱰᱤᱥᱯᱞᱮ ᱨᱟᱹᱯᱩᱫ ᱞᱮᱱᱠᱷᱟᱱ ᱢᱳᱵᱟᱭᱤᱞ ᱨᱮ ᱰᱤᱥᱯᱞᱮ ᱵᱚᱱ ᱞᱟᱜᱟᱣ ᱞᱮᱠᱷᱟᱱ ᱡᱟᱦᱟᱸ ᱴᱟᱠᱟ ᱠᱚ ᱤᱫᱤᱭᱮᱜᱼᱟ, ᱚᱱᱟ ᱴᱟᱠᱟ ᱨᱮᱜᱮ ᱵᱞᱩᱴᱩᱛᱷ ᱢᱮᱥᱤᱱ ᱢᱤᱫᱴᱤᱡ ᱱᱟᱦᱟᱜ ᱧᱟᱢᱚᱜ ᱠᱟᱱᱟ ᱱᱟᱦᱟᱜ, ᱡᱮ ᱞᱩᱛᱩᱨ ᱨᱮ ᱱᱚᱝᱠᱟ ᱨᱮ ᱵᱟᱠᱚ ᱟᱠᱟ ᱠᱟᱜᱼᱟ ᱦᱚᱴᱚᱜ ᱨᱮ, ᱟᱫᱚ ᱠᱚ ᱞᱟᱜᱟᱣ ᱫᱚ ᱚᱱᱟ ᱵᱞᱩᱴᱩᱛᱷ ᱢᱮᱥᱤᱱ ᱧᱟᱢᱚᱜ ᱠᱟᱱᱟ᱾ ᱛᱚ ᱚᱱᱟ ᱢᱮᱥᱤᱱ ᱠᱚᱜᱮ ᱱᱟᱦᱟᱜ ᱟᱵᱚ ᱱᱚᱣᱟ ᱫᱚᱠᱟᱱ ᱨᱮ ᱞᱟᱜᱟᱣ ᱞᱮᱠᱷᱟᱱ ᱜᱮ ᱰᱤᱥᱯᱞᱮ, ᱚᱱᱟ ᱫᱚ ᱚᱱᱟ ᱥᱟᱶ ᱛᱮᱜᱮ ᱱᱟᱦᱟᱜ ᱢᱟᱱᱮ ᱮᱢᱚᱜ ᱠᱟᱱᱟ᱾ ᱢᱟᱱᱮ ᱚᱱᱟ ᱯᱩᱭᱥᱟᱹ ᱡᱟᱦᱟᱸ ᱱᱟᱦᱟᱜ ᱵᱞᱩᱴᱩᱛᱷ ᱰᱤᱥᱯᱞᱮ ᱱᱟᱦᱟᱜ ᱡᱟᱦᱟᱸ ᱫᱟᱢ ᱛᱟᱦᱮᱱ ᱠᱟᱱᱟ, ᱚᱱᱟ ᱫᱟᱢ ᱦᱤᱥᱟᱹᱵ ᱨᱮᱜᱮ ᱚᱱᱟ ᱵᱞᱩᱴᱩᱛᱷ ᱢᱮᱥᱤᱱ ᱫᱚ ᱛᱟᱦᱮᱱ ᱠᱟᱱᱟ᱾ ᱟᱫᱚ ᱚᱠᱚᱭ ᱠᱚ ᱡᱩᱫᱤ ᱱᱚᱣᱟ ᱵᱷᱤᱰᱤᱭᱳ ᱯᱮ ᱧᱮᱞᱮᱫ ᱛᱟᱵᱚᱱ ᱜᱮᱭᱟ, ᱡᱩᱫᱤ ᱰᱤᱥᱯᱞᱮ ᱱᱟᱦᱟᱜ ᱨᱟᱹᱯᱩᱫᱚᱜ ᱠᱟᱱ ᱛᱟᱵᱚᱱᱟ ᱦᱟᱸᱜ, ᱛᱚ ᱱᱚᱣᱟ ᱢᱳᱵᱟᱭᱤᱞ ᱫᱚᱠᱟᱱ ᱨᱮ ᱟᱹᱜᱩᱭ ᱛᱟᱵᱚᱱ ᱯᱮ᱾ ᱱᱚᱣᱟ ᱮᱰᱨᱮᱥ ᱫᱚ ᱦᱩᱭᱩᱜ ᱠᱟᱱᱟ ᱠᱩᱱᱰᱩ ᱢᱳᱵᱟᱭᱤᱞ ᱨᱤᱯᱮᱭᱟᱨᱤᱝ ᱥᱮᱱᱴᱟᱨ᱾ ᱟᱫᱚ ᱯᱳᱥᱴᱟ ᱦᱩᱭᱩᱜ ᱠᱟᱱᱟ, ᱦᱮᱸ, ᱱᱚᱣᱟ ᱮᱴᱤᱮᱢ ᱥᱩᱨ ᱨᱮ ᱱᱟᱦᱟᱜ, ᱚᱸᱰᱮ ᱠᱚ ᱨᱤᱯᱮᱭᱟᱨᱤᱝᱟ, ᱚᱸᱰᱮ ᱜᱮ ᱱᱚᱜᱼᱚ ᱱᱟ ᱚᱯᱷᱟᱨ ᱫᱚ ᱦᱟᱸᱜ ᱧᱟᱢᱚᱜ ᱠᱟᱱᱟ᱾ ᱛᱚ ᱡᱩᱫᱤ ᱡᱟᱦᱟᱸᱭ ᱠᱚ ᱡᱩᱫᱤ ᱰᱤᱥᱯᱞᱮ ᱨᱟᱹᱯᱩᱫᱚᱜ ᱠᱟᱱ ᱛᱟᱵᱚᱱᱟ, ᱱᱚᱰᱮ ᱟᱹᱜᱩᱭ ᱛᱟᱵᱚᱱ ᱯᱮ᱾ ᱟᱹᱰᱤ ᱢᱟᱱᱮ ᱥᱩᱵᱤᱫᱷᱟ ᱛᱮ ᱨᱤᱯᱮᱭᱟᱨᱤᱝ ᱟᱵᱚᱱᱟᱭ ᱟᱨ ᱚᱱᱟ ᱚᱯᱷᱟᱨ ᱫᱚ ᱱᱟᱦᱟᱜ ᱟᱵᱚᱱᱮ ᱮᱢᱟ ᱵᱚᱱᱟ᱾ ᱛᱚ ᱢᱳᱵᱟᱭᱤᱞ ᱫᱚ ᱱᱟᱦᱟᱜ ᱱᱚᱜᱼᱚᱭ ᱯᱮ ᱧᱮᱞ ᱫᱟᱲᱮᱭᱟᱜ ᱠᱟᱱᱟ, ᱟᱹᱰᱤᱜᱟᱱ ᱢᱟᱞ ᱢᱮᱴᱮᱨᱤᱭᱟᱞ ᱠᱚ ᱢᱮᱱᱟᱜᱼᱟ, ᱡᱷᱚᱛᱚ ᱨᱚᱠᱚᱢ ᱡᱤᱱᱤᱥ, ᱢᱳᱵᱟᱭᱤᱞ ᱨᱮᱱᱟᱜ ᱡᱟᱦᱟᱱ ᱡᱤᱱᱤᱥ ᱜᱮ ᱯᱮ ᱫᱚᱨᱠᱟᱨᱚᱜ, ᱚᱱᱟ ᱡᱤᱱᱤᱥ ᱱᱚᱣᱟ ᱛᱮ ᱧᱟᱢᱚᱜ ᱛᱟᱵᱚᱱᱟ᱾ ᱟᱨ ᱟᱯᱮ ᱡᱩᱫᱤ ᱡᱟᱦᱟᱸ ᱛᱤᱥ ᱡᱩᱫᱤ ᱯᱮ ᱦᱤᱡᱩᱜ ᱠᱟᱱᱟ, ᱱᱚᱰᱮ ᱫᱚ ᱱᱤᱦᱟᱹᱛᱤ ᱫᱟᱬᱟ ᱤᱫᱤ ᱛᱟᱵᱚᱱ ᱯᱮ᱾ ᱟᱨ ᱢᱤᱫ ᱫᱷᱟᱣ ᱡᱩᱫᱤ ᱢᱳᱵᱟᱭᱤᱞ ᱠᱷᱟᱨᱟᱯᱚᱜ ᱠᱟᱱᱟ, ᱱᱤᱦᱟᱹᱛᱤ ᱱᱚᱰᱮ ᱫᱚ ᱟᱹᱜᱩ ᱛᱟᱵᱚᱱ ᱯᱮ᱾ ᱢᱟᱱᱮ ᱡᱟᱦᱟᱸ ᱞᱮᱠᱟᱱ ᱠᱷᱟᱨᱟᱯ ᱢᱳᱵᱟᱭᱤᱞ ᱦᱚᱸ ᱡᱩᱛᱨᱟᱹᱣ ᱠᱟᱛᱮ ᱮᱢᱟ ᱯᱮᱭᱟᱭ᱾ ᱢᱟᱱᱮ ᱱᱚᱰᱮ ᱫᱚ ᱚᱱᱟ ᱠᱚᱱᱰᱤᱥᱚᱱ ᱡᱚᱛᱚ ᱡᱤᱱᱤᱥ ᱮᱵᱷᱮᱞᱮᱵᱚᱞ ᱢᱮᱱᱟᱜᱼᱟ᱾ ᱛᱚᱵᱮ ᱴᱷᱤᱠ ᱜᱮᱭᱟ, ᱱᱚᱣᱟ ᱵᱷᱤᱰᱤᱭᱳ ᱡᱩᱫᱤ ᱚᱠᱚᱭ ᱠᱚᱯᱮ ᱧᱮᱞᱮᱫ ᱛᱟᱵᱚᱱ ᱠᱷᱟᱱ, ᱥᱮᱭᱟᱨ ᱠᱷᱚᱱ ᱥᱮᱭᱟᱨ ᱛᱟᱵᱚᱱ ᱯᱮ, ᱡᱮᱢᱛᱤ ᱡᱟᱦᱟᱸᱭ ᱢᱳᱵᱟᱭᱤᱞ ᱵᱮᱵᱷᱟᱨ ᱦᱚᱲ ᱡᱮᱢᱛᱤ ᱥᱩᱵᱤᱫᱷᱟ ᱯᱮ ᱧᱟᱢ ᱫᱟᱲᱮᱭᱟᱜ ᱛᱟᱵᱚᱱᱟ᱾ ଆସିଥିଲେ, ଡିସପ୍ଲେ ଆପଣଙ୍କୁ ଲାଗିଲା, ଆପଣଙ୍କୁ ତା ସହିତ ଏଇଟା ଗୋଟେ ଗିଫ୍ଟ ଦିଆଯିବ। ୟା ପଇସା ବି ଆପଣଙ୍କ ପାଖରୁ ଇନଡାଇରେକ୍ଟଲି ନିଆ ହେଇଛି, ବୁଝିପାରିଲ ତ? ୟା ପଇସା ଆପଣଙ୍କ ପାଖରୁ ଇନଡାଇରେକ୍ଟଲି ନିଆ ହେଇଛି, ସେଥିପାଇଁ ଆମେ ଆପଣଙ୍କୁ ଏଇଟା ଫ୍ରି ଦଉଛୁ। ଯଦି ଆପଣ ନ ନେବେ, ତାହେଲେ ଏଇଟା 100 ଟଙ୍କା ମାତ୍ର ଦାମ, ଆପଣଙ୍କୁ 100 ଟଙ୍କା କଟା ହେଇଯିବ, ମାନେ ଡିସକାଉଣ୍ଟ ହେଇଯିବ 100 ଟଙ୍କା। ବୁଝିପାରିଲେ ତ? ଆପଣ ଏଇଟା ନେବେ ନା 100 ଟଙ୍କା କାଟା ହବ? ଏଇଟା ନେବେ ତ? ଠିକ ଅଛି ଭାଇ, ଏଇଟା ନେଲେ ତାଙ୍କ ପଇସା, ୟା ପଇସା ଏଇଠି ଯୋଡ଼ିକି ଆମେ ନେଇନେଇଛୁ। ଆଜ୍ଞା। ଭାଇଙ୍କୁ ଫ୍ରି ଗିଫ୍ଟ ମିଳିଗଲା, ଭାଇ ଏଥିରେ ଖୁସି। Okay sir. ବାସ୍। ᱛᱚᱵᱮ ᱛᱮᱦᱮᱧᱟᱜ ᱵᱷᱤᱰᱤᱭᱳ ᱫᱚ ᱱᱤᱝᱠᱟᱹ ᱜᱮ, ᱟᱨᱦᱚᱸ ᱱᱮᱠᱥᱴ ᱵᱷᱤᱰᱤᱭᱳ ᱨᱮ ᱟᱵᱚ ᱧᱟᱯᱟᱢᱟ᱾ ᱢᱟ ᱛᱚᱵᱮ ᱥᱟᱱᱟᱢ ᱠᱚ ᱡᱚᱦᱟᱨ᱾ ନମସ୍କାର।